ᱥᱮᱫᱟᱭ ᱨᱮᱱ ᱦᱟᱯᱲᱟᱢ ᱠᱚᱠᱚ ᱨᱚᱲ ᱞᱟᱜᱼᱟ, ᱵᱟᱝᱢᱟ ᱚᱠᱚᱭ ᱵᱟᱠᱚ ᱥᱤᱠᱷᱟᱹ ᱞᱮᱱᱠᱷᱟᱱ ᱦᱟᱱᱟ ᱯᱩᱨᱤ ᱨᱮ ᱢᱩᱱᱰᱷᱟᱹᱜ ᱞᱮᱠᱟᱱ ᱛᱤᱡᱩ ᱠᱚ ᱦᱚᱵᱚᱨ ᱟᱠᱚᱣᱟ᱾ ᱚᱱᱟ ᱤᱭᱟᱹᱛᱮ ᱡᱚᱛᱚ ᱠᱚᱲᱟ ᱦᱚᱯᱚᱱ ᱠᱩᱨᱩᱢᱩᱴᱩ ᱛᱮᱠᱚ ᱥᱤᱠᱟᱹᱜᱼᱟ᱾ ᱟᱫᱚᱢ ᱦᱚᱲ ᱫᱚ ᱮᱠᱮᱱ ᱢᱤᱫ ᱜᱚᱴᱮᱡ ᱠᱚ ᱥᱤᱠᱟᱹᱜᱼᱟ, ᱟᱫᱚᱢ ᱫᱚ ᱯᱮᱭᱟ, ᱟᱫᱚᱢ ᱫᱚ ᱢᱚᱬᱮ ᱜᱚᱴᱮᱡ, ᱟᱨ ᱟᱫᱚᱢ ᱫᱚ ᱮᱭᱟᱭ ᱜᱚᱴᱮᱡ ᱠᱚ ᱥᱤᱠᱟᱹᱜᱼᱟ ᱞᱮᱸᱜᱟ ᱛᱤ ᱨᱮ᱾ ᱥᱤᱠᱟᱹ ᱫᱚ ᱱᱚᱝᱠᱟ ᱞᱮᱠᱟᱛᱮ ᱦᱩᱭᱩᱜ ᱠᱟᱱᱟ, ᱪᱩᱴᱤ ᱞᱮᱠᱟ ᱜᱮᱸᱫᱽᱨᱟᱜ ᱨᱮᱭᱟᱜ ᱠᱚ ᱵᱮᱱᱟᱣᱟ, ᱪᱚᱴ ᱨᱮ ᱥᱮᱸᱜᱮᱞ ᱠᱚ ᱞᱟᱜᱟᱣᱟ ᱟᱨ ᱥᱤᱠᱟᱹ ᱴᱷᱟᱹᱭ ᱨᱮ ᱚᱱᱟ ᱠᱚ ᱫᱚᱲᱚᱢᱟ᱾ ᱵᱟᱹᱭ ᱵᱟᱹᱭ ᱛᱮ ᱞᱚ ᱟᱬᱜᱚᱱᱟ᱾ ᱞᱚ ᱪᱟᱵᱟ ᱠᱟᱛᱮ ᱥᱤᱠᱟᱹ ᱤᱡ ᱫᱚ ᱛᱚᱨᱚᱡ ᱛᱮᱫ ᱮ ᱚᱛᱟ ᱡᱟᱞᱟᱫ ᱜᱚᱫ ᱠᱟᱜᱼᱟ, ᱟᱫᱚ ᱯᱷᱚᱠᱟᱜ ᱛᱮ ᱜᱷᱟᱣᱚᱜᱼᱟ᱾ ᱟᱫᱚ ᱵᱩᱜᱤᱭᱮᱱ ᱠᱷᱟᱱ ᱥᱤᱠᱟᱹ ᱪᱤᱱᱦᱟᱹ ᱦᱩᱭᱮᱱᱟ᱾ ᱠᱷᱚᱫᱟᱜ ᱨᱮᱭᱟᱜ᱾ ᱢᱟᱹᱭᱡᱩ ᱠᱚᱫᱚ ᱵᱟᱠᱚ ᱥᱤᱠᱟᱹᱜᱼᱟ, ᱠᱷᱚᱫᱟᱜ ᱟᱠᱚ᱾ ᱡᱟᱦᱟᱸ ᱞᱮᱠᱟ ᱦᱟᱱᱟ ᱯᱩᱨᱤ ᱨᱮ ᱢᱩᱱᱰᱷᱟᱹᱫ ᱞᱮᱠᱟᱱ ᱛᱤᱡᱩ ᱟᱞᱚ ᱠᱚ ᱦᱚᱵᱚᱨ ᱟᱠᱚ᱾ ᱠᱚᱲᱟᱢ ᱨᱮᱠᱚ ᱠᱷᱚᱫᱟᱜᱼᱟ, ᱡᱟᱦᱟᱱ ᱢᱩᱴᱷᱟᱹᱱ ᱞᱮᱠᱟ ᱫᱚ ᱵᱟᱝᱟ, ᱮᱠᱮᱱ ᱟᱹᱣᱲᱤᱭᱟᱜ ᱜᱮ ᱢᱚᱡᱽ ᱧᱮᱞᱚᱜ ᱞᱟᱹᱜᱤᱫ᱾ ᱯᱟᱹᱦᱤᱞ ᱫᱚ ᱠᱟᱰᱮᱡ ᱟᱨ ᱧᱩᱞᱦᱟᱫ ᱠᱟᱹᱞᱤ ᱛᱮᱠᱚ ᱚᱞᱟ ᱟᱨ ᱛᱟᱭᱚᱢ ᱛᱮ ᱥᱩᱭ ᱛᱮᱠᱚ ᱯᱟᱹᱴᱤᱭᱟ᱾ ᱚᱞ ᱚᱞ ᱛᱮ ᱠᱷᱚᱫᱟ ᱠᱟᱛᱮ ᱥᱟᱥᱟᱝ ᱠᱚ ᱚᱡᱚᱜ ᱟᱜᱼᱟ, ᱟᱫᱚ ᱠᱚ ᱩᱢ ᱦᱤᱡᱩᱜᱼᱟ᱾ ᱛᱤᱦᱤᱧ ᱵᱚᱱ ᱟᱸᱡᱚᱢ ᱠᱮᱫᱟ ᱥᱤᱠᱟᱹ ᱟᱨ ᱠᱷᱚᱫᱟᱜ ᱨᱮᱭᱟᱜ, ᱵᱚᱞᱮ ᱥᱮᱫᱟᱭ ᱫᱚ ᱦᱚᱲ ᱪᱮᱫ ᱞᱮᱠᱟ, ᱟᱵᱚ ᱥᱟᱱᱛᱟᱞ ᱡᱟᱹᱛ ᱫᱚ ᱪᱮᱫ ᱞᱮᱠᱟ ᱥᱤᱠᱟᱹᱜ ᱨᱮᱭᱟᱜ ᱠᱟᱨᱚᱱ ᱫᱚ ᱪᱮᱫ ᱛᱟᱦᱮᱸ ᱠᱟᱱᱟ ᱵᱚᱱ ᱟᱸᱡᱚᱢ ᱠᱮᱫᱟ, ᱟᱨ ᱠᱷᱚᱫᱟᱜ ᱨᱮᱭᱟᱜ ᱠᱟᱨᱚᱱ ᱫᱚ ᱪᱮᱫ ᱛᱟᱦᱮᱸ ᱠᱟᱱᱟ᱾ ᱱᱤᱛᱚᱜ ᱢᱟ ᱢᱚᱰᱟᱨᱱ ᱪᱟᱵᱟᱭᱮᱱᱟ, ᱠᱷᱚᱫᱟᱜ ᱨᱮᱭᱟᱜ, ᱚᱠᱟ ᱫᱚ ᱴᱮᱴᱩ ᱠᱚ ᱢᱮᱛᱟᱜ ᱠᱟᱱᱟ᱾ ᱟᱸᱡᱚᱢ ᱠᱮᱫᱟ ᱵᱚᱱ, ᱱᱤᱭᱟᱹ ᱫᱚ ᱟᱵᱚ ᱴᱨᱟᱭᱵᱚᱞ ᱥᱮ ᱟᱵᱚ ᱟᱹᱫᱤᱵᱟᱹᱥᱤ ᱡᱟᱹᱛ ᱞᱟᱹᱜᱤᱫ ᱫᱚ ᱱᱤᱭᱟᱹ ᱫᱚ ᱥᱮᱫᱟᱭ ᱠᱷᱚᱱ ᱜᱮ ᱦᱮᱡ ᱟᱹᱜᱩ ᱟᱠᱟᱱᱟ ᱟᱨ ᱱᱤᱛᱚᱜ ᱫᱚ ᱢᱚᱰᱟᱨᱱ ᱟᱠᱟᱱᱟ᱾ ᱟᱥᱚᱜ ᱠᱟᱹᱱᱟᱹᱧ ᱵᱷᱤᱰᱤᱭᱳ ᱵᱚᱱ ᱠᱩᱥᱤᱭᱟᱫᱟ᱾ ᱵᱷᱤᱰᱤᱭᱳ ᱵᱚᱱ ᱠᱩᱥᱤᱭᱟᱜ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱡᱚᱦᱟᱨ ᱜᱮ᱾